ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱚᱠᱟ ᱠᱷᱚᱱ ᱯᱮ ᱦᱮᱡ ᱟᱠᱟᱱᱟ? ᱠᱩᱲᱤᱯᱟᱲ᱾ ᱚᱠᱟ ᱠᱷᱚᱱ? ᱠᱩᱲᱤᱯᱟᱲ᱾ ᱟᱞᱮ ᱨᱟᱥ ᱠᱚᱨᱮ᱾ ᱟᱵᱮᱱ ᱫᱚ? ᱠᱩᱲᱤᱯᱟᱲ᱾ ᱦᱚᱸ᱾ ᱢᱤᱫᱴᱟᱝ ᱠᱩᱠᱞᱤ ᱛᱟᱦᱮᱸ ᱠᱟᱱᱟ ᱟᱯᱮ ᱴᱷᱮᱱ᱾ ᱚᱱᱟ ᱠᱩᱠᱞᱤ ᱨᱮᱱᱟᱜ ᱛᱮᱞᱟ ᱠᱟᱹᱡ ᱯᱮ ᱨᱩᱣᱟᱹᱲ ᱧᱚᱜᱟ᱾ ᱟᱸᱡᱚᱢ ᱢᱮ ᱱᱚᱛᱮ᱾ ᱱᱚᱝᱠᱟ ᱪᱮᱫ ᱡᱤᱱᱤᱥ ᱫᱚ ᱛᱤᱱᱟᱹᱜ ᱮᱢ ᱴᱟᱱᱟᱣᱟ, ᱩᱱᱟᱹᱜ ᱜᱮ ᱠᱷᱟᱴᱚᱜᱼᱟ? ᱪᱮᱫ ᱮᱢ ᱪᱤᱠᱟᱹ ᱞᱮᱫ? ᱪᱮᱫ ᱵᱤᱱ ᱠᱩᱞᱤ ᱠᱮᱫ ᱞᱤᱧᱟ? ᱦᱳᱭ, ᱦᱳᱭ, ᱠᱩᱠᱞᱤ᱾ ᱪᱮᱫ ᱯᱨᱳᱜᱨᱟᱢ ᱦᱩᱭᱩᱜ ᱠᱟᱱᱟ ᱱᱚᱣᱟ? ᱯᱨᱳᱜᱨᱟᱢ ᱫᱚ ᱵᱟᱝ, ᱱᱚᱣᱟ ᱫᱚ ᱮᱱᱴᱟᱨᱴᱮᱱᱢᱮᱱᱴ ᱞᱟᱹᱜᱤᱫ᱾ ᱦᱳᱭ᱾ ᱮᱱᱴᱟᱨᱴᱮᱱᱢᱮᱱᱴ ᱞᱟᱹᱜᱤᱫ, ᱱᱚᱣᱟ ᱠᱩᱠᱞᱤ ᱫᱚ, ᱚᱱᱟ ᱛᱮᱞᱟ ᱵᱤᱱ ᱞᱟᱹᱭᱟ᱾ ᱪᱮᱫ ᱡᱤᱱᱤᱥ ᱫᱚ ᱱᱚᱝᱠᱟ ᱢᱮᱱᱟᱜᱼᱟ, ᱛᱤᱱᱟᱹᱜ ᱮᱢ ᱴᱟᱱᱟᱣᱟ, ᱩᱱᱟᱹᱜ ᱜᱮ ᱠᱷᱟᱴᱚᱜᱼᱟ? ᱚᱱᱟ ᱫᱚ ᱵᱟᱝ ᱠᱟᱱᱟ᱾ ᱡᱚᱛᱚᱱᱟᱜ ᱜᱮ ᱴᱷᱤᱠ ᱜᱮᱭᱟ, ᱚᱱᱟ ᱫᱚ ᱢᱟᱥᱮ ᱟᱹᱵᱤᱱ ᱵᱟᱲᱟᱭ ᱵᱤᱱ᱾ ᱵᱟᱹᱞᱤᱧ ᱞᱟᱹᱭ ᱫᱟᱲᱮᱭᱟᱜᱼᱟ᱾ ᱦᱮᱸ? ᱵᱟᱹᱞᱤᱧ ᱞᱟᱹᱭ ᱫᱟᱲᱮᱭᱟᱜᱼᱟ᱾ ᱪᱮᱫ ᱞᱮᱠᱟ ᱵᱤᱱ? ᱥᱚᱝᱥᱠᱟᱨ᱾ ᱥᱚᱝᱥᱠᱟᱨ, ᱚᱱᱟ ᱢᱟ ᱛᱤᱱᱟᱹᱜ ᱮᱢ ᱴᱟᱱᱟᱣᱟ ᱵᱟᱝ ᱜᱟᱱᱚᱜᱼᱟ᱾ ᱟᱵᱚ ᱫᱚ ᱥᱮ ᱜᱟᱱᱚᱜᱼᱟ? ᱟᱵᱚᱣᱟᱜ ᱠᱟᱹᱢᱤ ᱥᱚᱢᱚᱭ ᱢᱮᱱᱟᱜᱼᱟ᱾ ᱵᱟᱝ ᱜᱟᱱᱚᱜᱼᱟ ᱥᱮ? ᱩᱱᱤ ᱥᱟᱨᱱᱟ ᱯᱟᱸᱰᱮ ᱵᱚᱱ ᱦᱩᱭᱩᱜᱼᱟ᱾ ᱟᱨ ᱪᱮᱫ ᱵᱮᱱ ᱩᱭᱦᱟᱹᱨᱮᱜᱼᱟ? ᱪᱮᱫ ᱵᱮᱱ ᱩᱭᱦᱟᱹᱨᱟ ᱚᱱᱟ ᱜᱮ ᱞᱟᱹᱭ ᱵᱮᱱ᱾ ᱵᱚᱞᱮ, ᱡᱚᱛᱚ ᱦᱤᱞᱟᱹᱣ ᱯᱮ, ᱡᱟᱸᱜᱟ ᱟᱞᱚᱯᱮ ᱦᱤᱞᱟᱹᱣ ᱛᱟᱯᱮᱭᱟ᱾ ᱢᱟᱥᱮ ᱵᱤᱴᱤ᱾ ᱵᱟᱹᱞᱤᱧ ᱞᱟᱹᱭ᱾ ᱪᱮᱫ ᱱᱚᱝᱠᱟᱱ ᱡᱤᱱᱤᱥ ᱫᱚ ᱛᱤᱱᱟᱹᱜ ᱮᱢ ᱴᱟᱱᱟᱣᱟ ᱩᱱᱟᱹᱜ ᱜᱮ ᱠᱷᱟᱴᱚᱜᱼᱟ? ᱚᱱᱠᱟ ᱢᱮᱱᱟᱜᱼᱟ ᱥᱮ ᱵᱟᱝ ᱡᱤᱱᱤᱥ? ᱩᱭᱦᱟᱹᱨᱚᱜ ᱠᱟᱱᱟ ᱥᱮ ᱵᱟᱝ? ᱚᱯᱥᱚᱱ ᱮᱢᱟ ᱞᱤᱧ᱾ ᱚᱯᱥᱚᱱ? ᱴᱷᱤᱠ ᱜᱮᱭᱟ, ᱚᱯᱥᱚᱱ, ᱯᱩᱱᱭᱟᱹ ᱚᱯᱥᱚᱱ ᱤᱧ ᱮᱢᱚᱜ ᱠᱟᱱᱟ᱾ ᱢᱤᱫᱴᱟᱝ ᱢᱳᱢᱵᱟᱛᱤ, ᱢᱤᱫᱴᱟᱝ ᱰᱤᱵᱨᱤ ᱥᱮᱸᱜᱮᱞ, ᱢᱤᱫᱴᱟᱝ ᱞᱟᱭᱤᱱ ᱡᱩᱞᱩᱜ ᱰᱩᱢ, ᱟᱨ ᱢᱤᱫᱴᱟᱝ ᱥᱤᱜᱟᱨᱮᱴ᱾ ᱥᱤᱜᱟᱨᱮᱴ᱾ ᱦᱮᱸ? ᱥᱤᱜᱟᱨᱮᱴ᱾ ᱴᱷᱤᱠᱟᱹ ᱠᱮᱜᱼᱟ ᱵᱮᱱ ᱛᱚ? ᱚᱱᱟ ᱥᱤᱜᱟᱨᱮᱴ ᱛᱤᱱᱟᱹᱜ ᱠᱚ ᱴᱟᱱᱟᱣᱟ? ᱤᱱᱟᱹᱜ ᱜᱮ ᱠᱷᱟᱴᱚᱜᱼᱟ᱾ ᱤᱱᱟᱹᱜ ᱜᱮ ᱠᱷᱟᱴᱚᱜᱼᱟ, ᱥᱮ ᱵᱟᱝ? ᱟᱨ ᱢᱤᱫᱴᱟᱝ ᱠᱩᱠᱞᱤ, ᱱᱚᱝᱠᱟ ᱪᱮᱫ ᱡᱤᱱᱤᱥ ᱫᱚ ᱟᱢᱟᱜ ᱜᱮ, ᱢᱮᱱᱠᱷᱟᱱ ᱢᱤᱫ ᱜᱷᱟᱹᱲᱤᱡ ᱯᱚᱨᱮ ᱫᱚ ᱟᱨ ᱮᱴᱟᱜ ᱦᱚᱲᱟᱜ ᱦᱩᱭᱩᱜᱼᱟ? ᱟᱸᱡᱚᱢ ᱴᱷᱤᱠᱟᱹ ᱠᱮᱜᱼᱟ ᱵᱤᱱ? ᱱᱚᱝᱠᱟ ᱪᱮᱫ ᱡᱤᱱᱤᱥ ᱫᱚ ᱟᱹᱵᱤᱱᱟᱜ ᱜᱮ, ᱢᱮᱱᱠᱷᱟᱱ ᱢᱤᱫ ᱜᱷᱟᱹᱲᱤᱡ ᱯᱚᱨᱮ ᱫᱚ ᱟᱨ ᱢᱤᱫ ᱦᱚᱲᱟᱜ ᱦᱩᱭᱩᱜᱼᱟ, ᱟᱹᱵᱤᱱᱟᱜ ᱫᱚ ᱵᱟᱝᱟ? ᱱᱚᱝᱠᱟ ᱪᱮᱫ ᱡᱤᱱᱤᱥ ᱦᱩᱭ ᱠᱚᱜᱼᱟ? ᱚᱯᱥᱚᱱ ᱮᱢ ᱢᱮ, ᱚᱯᱥᱚᱱ᱾ ᱢᱤᱫᱴᱮᱱ ᱞᱟᱹᱭ ᱢᱮ, ᱚᱯᱥᱚᱱ ᱞᱟᱹᱭ ᱢᱮ, ᱢᱤᱫᱴᱮᱱ᱾ ᱟᱢᱟᱜ ᱠᱟᱱᱟ᱾ ᱟᱪᱪᱷᱟ, ᱟᱢᱟᱜ ᱫᱚ ᱵᱟᱝ ᱠᱟᱱᱟ ᱚᱱᱟ ᱫᱚ᱾ ᱟᱨ ᱢᱤᱫ ᱦᱚᱲᱟᱜ ᱠᱟᱱᱟ᱾ ᱚᱯᱥᱚᱱ ᱤᱧ ᱞᱟᱹᱭ ᱟᱯᱮᱭᱟ᱾ ᱢᱤᱫᱴᱟᱝ ᱩᱞ, ᱩᱞ ᱵᱤᱞᱤ᱾ ᱢᱤᱫᱴᱟᱝ ᱯᱩᱭᱥᱟᱹ᱾ ᱢᱤᱫᱴᱟᱝ ᱵᱩᱦᱤ᱾ ᱟᱨ ᱢᱤᱫᱴᱟᱝ ᱠᱚᱞᱚᱢ᱾ ᱟᱵᱮᱱ ᱪᱮᱫ ᱵᱮᱱ ᱞᱟᱹᱭᱟ? ᱯᱩᱭᱥᱟᱹ᱾ ᱯᱩᱭᱥᱟᱹ ᱜᱮ᱾ ᱯᱩᱭᱥᱟᱹ ᱜᱮ, ᱚᱱᱟ ᱜᱮ ᱴᱷᱤᱠ ᱛᱮᱞᱟ ᱫᱚ᱾ ᱟᱨ ᱠᱩᱠᱞᱤ ᱨᱮᱱᱟᱜ ᱛᱮᱞᱟ ᱯᱩᱭᱥᱟᱹ ᱜᱮ᱾ ᱵᱟᱰᱟᱭ ᱜᱮᱭᱟ ᱯᱮ, ᱵᱟᱰᱟᱭ ᱜᱮᱭᱟ ᱠᱩᱠᱞᱤ ᱫᱚ᱾ ᱚᱱᱟ ᱢᱤᱫ ᱰᱚᱸᱰᱮᱠ ᱜᱮ ᱟᱵᱚᱣᱟᱜ ᱫᱚ ᱦᱩᱭᱩᱜᱼᱟ, ᱢᱮᱱᱠᱷᱟᱱ ᱚᱱᱟ ᱫᱚ ᱮᱴᱟᱜ ᱦᱚᱲᱟᱜ ᱠᱟᱱᱟ᱾ ᱢᱟ ᱵᱤᱴᱤ, ᱤᱧ ᱥᱟᱞᱟᱜ ᱢᱤᱫ ᱜᱷᱟᱹᱲᱤᱡ ᱯᱮ ᱨᱚᱯᱚᱲ ᱠᱟᱛᱮ ᱟᱹᱰᱤ ᱟᱹᱰᱤ ᱥᱟᱨᱦᱟᱣ᱾ ᱡᱚᱦᱟᱨ ᱜᱮ ᱵᱤᱴᱤ᱾ ᱦᱮᱸ, ᱡᱚᱦᱟᱨ ᱜᱮ᱾ ᱡᱚᱦᱟᱨ ᱜᱮ᱾